ᱫᱩᱢᱠᱟ ᱫᱤᱥᱚᱢ ᱞᱩᱢᱟᱹᱝ ᱥᱟᱹᱲᱤ, ᱯᱟᱹᱠᱩᱲ ᱫᱤᱥᱚᱢ ᱥᱤᱞᱠ ᱥᱟᱹᱲᱤ, ᱫᱩᱢᱠᱟ ᱫᱤᱥᱚᱢ ᱞᱩᱢᱟᱹᱝ ᱥᱟᱹᱲᱤ, ᱯᱟᱹᱠᱩᱲ ᱫᱤᱥᱚᱢ ᱥᱤᱞᱠ ᱥᱟᱹᱲᱤ, ᱠᱤᱨᱤᱧᱟᱢ ᱜᱤᱭᱟᱹᱧ ᱡᱩᱨᱤ᱾ ᱴᱤᱯᱮ ᱨᱮ, ᱴᱤᱯᱮ ᱨᱮ ᱥᱮᱠᱮ ᱥᱮᱠᱮ ᱨᱚᱝᱜᱤᱱ ᱪᱩᱲᱤ, ᱴᱤᱯᱮ ᱨᱮ ᱥᱮᱠᱮ ᱥᱮᱠᱮ ᱨᱚᱝᱜᱤᱱ ᱪᱩᱲᱤ᱾ ᱥᱳ ᱛᱚᱵᱮ ᱛᱚᱠᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱪᱚᱠ ᱟᱨ ᱵᱟᱹᱲᱤᱭᱟᱹ ᱥᱮᱨᱮᱧ ᱠᱟᱱᱟ, ᱴᱷᱤᱠ ᱜᱮᱭᱟ᱾ ᱛᱚᱵᱮ ᱛᱚᱠᱚ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱩᱱᱠᱤᱱ ᱫᱚ ᱠᱟᱱᱟ ᱠᱤᱱ ᱠᱮᱫᱟᱨ ᱦᱮᱢᱵᱨᱚᱢ ᱟᱨ ᱨᱤᱛᱩ ᱦᱟᱸᱥᱫᱟ, ᱳᱠᱮ᱾ ᱥᱳ ᱟᱨ ᱱᱤᱭᱟᱹ ᱵᱷᱤᱰᱤᱭᱳ ᱨᱮ ᱡᱟᱦᱟᱸᱭ ᱠᱤᱱ ᱥᱮᱨᱮᱧ ᱠᱮᱫᱟ ᱟᱹᱰᱤ ᱨᱳᱢᱟᱱᱪᱚᱠ, ᱟᱹᱰᱤ ᱵᱟᱹᱲᱤᱭᱟᱹ, ᱫᱤᱞ ᱦᱚᱸ ᱫᱤᱞ ᱞᱩᱛᱩᱨ ᱞᱩᱛᱩᱨ ᱢᱚᱱᱮ ᱢᱚᱱᱮ ᱠᱤᱱ ᱜᱩᱱᱜᱩᱱᱟᱹᱣ ᱦᱚᱪᱚᱭᱮᱫ ᱠᱟᱱᱟ, ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱢᱚᱧᱡᱩ ᱢᱩᱨᱢᱩ, ᱳᱠᱮ᱾ ᱥᱳ ᱟᱨ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱮᱱᱮᱡ ᱥᱮᱨᱮᱧ ᱚᱞ ᱠᱟᱫ ᱛᱟᱵᱚᱱᱟ ᱩᱱᱤ ᱫᱚ ᱠᱟᱱ ᱛᱟᱵᱚᱱᱟᱭ ᱜᱳᱵᱤᱱ ᱟᱞᱞᱩ, ᱳᱠᱮ᱾ ᱱᱩᱠᱤᱱ ᱵᱟᱱᱟᱨ ᱢᱚᱛᱞᱚᱵ ᱜᱳᱵᱤᱱ ᱟᱞᱞᱩ ᱱᱩᱭ ᱜᱮ ᱱᱤᱭᱟᱹ ᱵᱷᱤᱰᱤᱭᱳ ᱨᱮᱱᱟᱜ ᱞᱤᱨᱤᱠᱥ ᱮ ᱚᱞ ᱠᱟᱫ ᱛᱟᱵᱚᱱᱟ, ᱳᱠᱮ, ᱭᱟᱱᱤ ᱥᱮᱨᱮᱧ ᱮ ᱚᱞ ᱠᱟᱫ ᱛᱟᱵᱚᱱᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱠᱟᱫ ᱛᱟᱵᱚᱱᱟ ᱟᱹᱰᱤ ᱨᱳᱢᱟᱱᱪᱚᱠ ᱟᱹᱰᱤ ᱵᱟᱹᱲᱤᱭᱟᱹ, ᱡᱟᱦᱟᱸᱭ ᱥᱮᱨᱮᱧ ᱠᱮ ᱥᱟᱛᱷ ᱵᱟᱱᱟᱢ ᱢᱤᱞᱟᱹᱣ ᱠᱟᱫ ᱛᱟᱵᱚᱱᱟ ᱩᱱᱤ ᱠᱟᱱ ᱛᱟᱵᱚᱱᱟ ᱥᱴᱤᱯᱷᱮᱱ ᱥᱴᱩᱰᱤᱭᱳ, ᱭᱟᱱᱤ ᱥᱴᱤᱯᱷᱮᱱ ᱫᱟᱫᱟ ᱜᱮ, ᱳᱠᱮ᱾ ᱥᱳ ᱟᱨ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱥᱚᱱ ᱠᱟᱫ ᱛᱟᱵᱚᱱᱟ, ᱥᱴᱳᱨᱤ ᱠᱨᱤᱭᱮᱴ ᱠᱟᱫ ᱛᱟᱵᱚᱱᱟ ᱩᱱᱤ ᱠᱟᱱ ᱛᱟᱵᱚᱱᱟᱭ ᱦᱤᱨᱟᱹᱞᱟᱞ ᱢᱩᱨᱢᱩ ᱟᱨ ᱨᱤᱝᱠᱩ ᱦᱟᱸᱥᱫᱟ, ᱱᱩᱠᱤᱱ ᱵᱟᱱᱟᱨ ᱢᱤᱞᱟᱹᱣ ᱠᱟᱛᱮ ᱠᱤᱱ ᱰᱟᱭᱨᱮᱠᱥᱚᱱ ᱠᱟᱫᱟ, ᱭᱟᱱᱤ ᱥᱴᱳᱨᱤ ᱠᱤᱱ ᱠᱨᱤᱭᱮᱴ ᱠᱟᱫᱟ, ᱱᱤᱭᱟᱹ ᱨᱮᱱᱟᱜ ᱰᱷᱟᱝ ᱪᱮᱫ ᱞᱮᱠᱟ ᱦᱩᱭᱩᱜᱼᱟ, ᱭᱟ ᱠᱟᱹᱦᱱᱤ ᱦᱩᱭᱩᱜᱼᱟ, ᱳᱠᱮ᱾ ᱥᱳ ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱟᱫ ᱛᱟᱵᱚᱱᱟ ᱩᱱᱤ ᱫᱚ ᱠᱟᱱ ᱛᱟᱵᱚᱱᱟᱭ ᱯᱟᱣᱟᱱ ᱦᱮᱢᱵᱨᱚᱢ, ᱱᱩᱭ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱡᱚ ᱵᱷᱤ ᱠᱷᱚᱨᱪᱟᱜ ᱠᱟᱱᱟ, ᱭᱟ ᱩᱱᱠᱩ ᱠᱚᱲᱟ ᱠᱩᱲᱤ ᱯᱮ ᱧᱮᱞ ᱠᱚ ᱦᱤᱞᱳᱜ ᱠᱟᱱᱟ ᱠᱚ, ᱦᱤᱨᱳ ᱠᱚ ᱦᱤᱨᱳᱭᱤᱱ ᱠᱚ ᱱᱩᱭ ᱜᱮ ᱮᱢ ᱠᱟᱫ ᱛᱟᱵᱚᱱᱟ, ᱳᱠᱮ᱾ ᱥᱳ ᱱᱤᱭᱟᱹ ᱵᱷᱤᱰᱤᱭᱳ ᱨᱮ ᱡᱟᱦᱟᱸᱭ ᱰᱟᱱᱥ ᱴᱤᱢ ᱠᱟᱱᱟ ᱠᱚ ᱩᱱᱠᱩ ᱫᱚ ᱠᱟᱱᱟ ᱠᱚ ᱵᱷᱮᱱᱥᱮᱱᱥᱴᱤ, ᱪᱷᱳᱴᱮᱞᱟᱞ ᱟᱨ ᱢᱟᱱᱴᱩ ᱟᱨ ᱟᱨᱭᱟᱱ, ᱯᱨᱮᱥᱩ, ᱟᱱᱥᱩᱛᱟ, ᱟᱨᱛᱤ, ᱛᱮᱥᱞᱤ, ᱱᱩᱠᱩ ᱠᱚ ᱡᱚᱛᱚ ᱦᱚᱲ ᱢᱤᱞᱟᱹᱣ ᱠᱟᱛᱮ ᱰᱟᱱᱥ ᱨᱮᱱᱟᱜ ᱠᱚ ᱥᱟᱭᱤᱰ ᱰᱟᱱᱥᱟᱨ, ᱳᱠᱮ᱾ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚᱭ ᱱᱤᱭᱟᱹ ᱪᱮᱱᱮᱞ ᱨᱮ ᱥᱟᱵᱥᱠᱨᱟᱭᱤᱵ ᱯᱮ, ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ᱾ ᱭᱟᱨ ᱜᱟᱛᱮ ᱠᱚ ᱵᱷᱤᱰᱤᱭᱳ ᱢᱚᱡᱽ ᱯᱮ ᱞᱟᱭᱤᱠ ᱵᱟᱝᱠᱷᱟᱱ ᱰᱤᱥᱞᱟᱭᱤᱠ ᱯᱮ, ᱦᱤᱡᱩᱜ ᱵᱮᱲᱟ ᱵᱷᱤᱰᱤᱭᱳ ᱧᱮᱞ ᱥᱮ ᱥᱟᱵᱥᱠᱨᱟᱭᱤᱵ ᱯᱮ, ᱵᱩᱡᱷᱟᱹᱣ ᱥᱟᱱ ᱥᱟ ᱢᱮᱱᱟᱜᱼᱟ ᱭᱟᱨ᱾